ᱛᱮᱦᱮᱧ ᱱᱚᱰᱮ ᱥᱤᱞᱫᱟᱹ ᱪᱟᱸᱜᱟ ᱥᱮᱢᱞᱮᱫ ᱨᱮ ᱜᱩᱨᱩ ᱩᱢᱩᱞ ᱨᱮ ᱛᱮᱦᱮᱧ ᱱᱚᱜᱼᱚᱭ ᱯᱟᱲᱦᱟᱣ ᱪᱟᱞᱟᱜ ᱠᱟᱱ ᱜᱮᱭᱟ᱾ ᱯᱟᱲᱦᱟᱣ ᱪᱟᱞᱟᱜ ᱨᱮ ᱛᱮᱦᱮᱧ ᱦᱟᱸᱜ ᱜᱚᱢᱠᱮ ᱵᱚᱱ ᱧᱟᱢ ᱟᱠᱟᱫᱮᱭᱟ, ᱵᱷᱟᱜᱚᱵᱚᱛ ᱢᱩᱨᱢᱩ ᱜᱚᱢᱠᱮ᱾ ᱩᱱᱤ ᱜᱚᱢᱠᱮ ᱫᱚ ᱥᱤᱞᱫᱟᱹ ᱪᱟᱸᱜᱟ ᱥᱮᱢᱞᱮᱫ ᱨᱤᱱᱤᱡ ᱡᱚᱜᱚ ᱥᱩᱛᱨᱮᱛ ᱠᱟᱱᱟᱭ, ᱮᱥᱤᱥᱴᱮᱱᱴ ᱥᱮᱠᱨᱮᱴᱟᱨᱤ ᱠᱟᱱ ᱛᱟᱵᱚᱱᱟᱭ᱾ ᱟᱨ ᱱᱤᱛᱚᱜ ᱫᱚ ᱱᱚᱣᱟ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱡᱟᱦᱟᱸ ᱫᱚ ᱰᱮᱱᱥ ᱮᱱᱰ ᱢᱤᱭᱩᱡᱤᱠ ᱨᱤᱱᱤᱡ ᱢᱟᱪᱮᱫ ᱠᱟᱱᱟᱭ, ᱥᱟᱶᱛᱮ ᱵᱚᱨᱫᱷᱚᱢᱟᱱ ᱤᱭᱩᱱᱤᱵᱷᱟᱨᱥᱤᱴᱤ ᱨᱤᱱᱤᱡ ᱦᱚᱸ ᱢᱟᱪᱮᱫ ᱠᱟᱱᱟᱭ, ᱥᱟᱱᱛᱟᱲᱤ ᱢᱟᱪᱮᱫ ᱠᱟᱱᱟᱭ᱾ ᱱᱤᱝᱠᱟᱹ ᱠᱟᱛᱮ ᱱᱚᱜᱼᱚᱭ ᱢᱮᱱᱟᱭ ᱜᱮ ᱛᱟᱵᱚᱱᱟ ᱟᱨ ᱱᱚᱰᱮ ᱦᱚᱸ ᱢᱤᱫ ᱥᱮᱢᱞᱮᱫ ᱠᱟᱹᱢᱤᱭᱟᱹ ᱠᱟᱱᱟᱭ᱾ ᱚᱱᱟ ᱤᱫᱤ ᱠᱟᱛᱮ ᱥᱮᱨᱮᱧ ᱨᱮ ᱦᱟᱸᱜ ᱛᱤᱭᱳᱜ ᱛᱟᱵᱚᱱᱟ᱾ ᱚᱸᱰᱮ ᱜᱮ ᱱᱚᱜᱼᱚᱭ ᱵᱟᱦᱟ ᱪᱟᱸᱫᱳ ᱠᱟᱱᱟ, ᱵᱟᱦᱟ ᱦᱚᱸ ᱠᱚ ᱵᱟᱦᱟᱜ ᱠᱟᱱ ᱛᱟᱵᱚᱱ ᱜᱮᱭᱟ᱾ ᱚᱱᱟ ᱤᱫᱤ ᱠᱟᱛᱮ ᱜᱚᱢᱠᱮ ᱢᱟ ᱡᱚᱦᱟᱨ ᱜᱮ, ᱟᱢ ᱛᱮᱦᱮᱧ ᱢᱟ ᱟᱨᱛᱤᱭᱮᱫ ᱛᱟᱵᱚᱱᱟ, ᱟᱨᱛᱤ ᱛᱟᱵᱚᱱ ᱢᱮ᱾ ᱡᱚᱦᱟᱨ ᱜᱮ᱾ ᱟᱫᱚ ᱤᱧ ᱫᱚ ᱱᱟᱦᱟᱜ ᱵᱷᱟᱜᱽᱵᱚᱛ ᱢᱩᱨᱢᱩ, ᱟᱨ ᱱᱚᱰᱮ ᱡᱟᱦᱟᱸ ᱨᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱥᱤᱞᱫᱟᱹ ᱢᱩᱞᱩᱠ ᱠᱟᱢᱟᱨᱵᱟᱸᱫᱤ ᱥᱩᱨ ᱜᱩᱨᱩ ᱩᱢᱩᱞ, ᱢᱮᱱᱫᱚ ᱥᱤᱞᱫᱟᱹ ᱪᱟᱸᱜᱟ ᱥᱮᱢᱞᱮᱫ ᱟᱜ ᱴᱷᱟᱶ ᱨᱮ ᱱᱚᱰᱮ ᱫᱚ ᱫᱩᱲᱩᱵ ᱦᱩᱭ ᱠᱟᱱᱟ᱾ ᱟᱫᱚ ᱱᱚᱰᱮ ᱦᱟᱸᱜ ᱟᱭᱢᱟ ᱩᱥᱛᱟᱹᱭ ᱱᱩᱠᱩ ᱯᱟᱹᱴᱷᱩᱣᱟᱹ ᱢᱟᱹᱭ ᱵᱟᱹᱵᱩ ᱛᱟᱠᱚ ᱢᱮᱱᱟᱜ ᱟᱠᱟᱫ ᱠᱚᱣᱟ᱾ ᱟᱫᱚ ᱱᱚᱰᱮ ᱫᱚ ᱟᱞᱮ ᱡᱷᱚᱛᱚ ᱦᱚᱲ ᱜᱮ ᱱᱚᱣᱟ ᱥᱤᱞᱫᱟᱹ ᱪᱟᱸᱜᱟ ᱥᱮᱢᱞᱮᱫ ᱨᱮᱱ ᱥᱚᱦᱮᱫ ᱠᱟᱱᱟᱞᱮ᱾ ᱟᱫᱚ ᱟᱭᱢᱟ ᱫᱤᱱ ᱯᱚᱨᱮ ᱤᱧ ᱦᱚᱧ ᱥᱮᱴᱮᱨ ᱟᱠᱟᱱ ᱛᱟᱵᱚᱱᱟ, ᱟᱭᱢᱟ ᱞᱮᱠᱟᱱ ᱚᱡᱮ ᱛᱮ ᱦᱚᱭᱛᱳ ᱵᱟᱹᱧ ᱦᱮᱡ ᱫᱟᱲᱮ ᱠᱟᱣᱫᱟ᱾ ᱟᱫᱚ ᱟᱵᱚ ᱵᱚᱱ ᱵᱟᱲᱟᱭ ᱜᱮᱭᱟ, ᱛᱮᱦᱮᱧ ᱜᱟᱯᱟ ᱟᱵᱚᱱᱟᱜ ᱞᱟᱠᱪᱟᱨ ᱮᱱᱮᱡ ᱥᱮᱨᱮᱧ ᱨᱮᱱᱟᱜ ᱪᱟᱨᱪᱟ ᱨᱮᱱᱟᱜ ᱞᱟᱹᱠᱛᱤ ᱛᱤᱱᱟᱹᱜ ᱟᱠᱟᱫᱟ, ᱠᱚᱢ ᱵᱮᱥᱤ ᱵᱚᱱ ᱵᱟᱲᱟᱭᱟ, ᱡᱟᱦᱟᱸ ᱠᱚᱵᱚᱱ ᱵᱟᱲᱟᱭᱟ ᱪᱚᱨᱪᱟᱭ ᱫᱟᱵᱚᱱ ᱟᱛᱳ ᱴᱚᱞᱟ ᱨᱮ᱾ ᱟᱫᱚ ᱚᱱᱟ ᱠᱚᱫᱚ ᱵᱮᱥᱤ ᱫᱚ ᱵᱟᱵᱚᱱ ᱛᱷᱩᱛᱤᱭᱟ, ᱚᱠᱛᱚ ᱠᱷᱟᱴᱚ ᱜᱮᱭᱟ᱾ ᱟᱫᱚ ᱱᱚᱜᱼᱚᱭ ᱱᱤᱛᱚᱜ ᱡᱟᱦᱟᱸ ᱠᱞᱟᱥ, ᱱᱚᱣᱟ ᱫᱚ ᱦᱩᱭᱩᱜ ᱠᱟᱱᱟ ᱞᱟᱠᱪᱟᱨ ᱠᱞᱟᱥ ᱠᱟᱱ ᱛᱟᱵᱚᱱᱟ᱾ ᱱᱚᱣᱟ ᱞᱟᱠᱪᱟᱨ ᱠᱞᱟᱥ ᱛᱟᱞᱟᱛᱮ ᱟᱵᱚ ᱞᱟᱠᱪᱟᱨ ᱟᱹᱨᱤ, ᱮᱱᱮᱡ ᱥᱮᱨᱮᱧ, ᱨᱩ ᱨᱟᱦᱟ, ᱱᱚᱣᱟ ᱠᱚ ᱟᱵᱚ ᱵᱚᱱ ᱛᱷᱩᱛᱤᱭᱟᱵᱚᱱ, ᱟᱞᱳᱪᱚᱱᱟᱭᱟᱵᱚᱱ, ᱥᱮᱨᱮᱧ ᱠᱚᱵᱚᱱ ᱥᱮᱬᱟᱭᱟ᱾ ᱟᱫᱚ ᱛᱮᱦᱮᱧ ᱡᱮᱦᱮᱛᱩ ᱱᱚᱣᱟ ᱫᱚ ᱵᱟᱦᱟ ᱵᱚᱸᱜᱟ ᱠᱟᱱ ᱛᱟᱵᱚᱱᱟ ᱦᱟᱸᱜ, ᱫᱮᱥ ᱨᱮ, ᱫᱤᱥᱚᱢ ᱨᱮ, ᱟᱛᱳ ᱨᱮ, ᱴᱚᱞᱟ ᱨᱮ ᱵᱟᱦᱟ ᱵᱚᱱ ᱵᱚᱸᱜᱟᱜ ᱠᱟᱱᱟ, ᱵᱟᱦᱟ ᱵᱚᱱ ᱮᱱᱮᱡ ᱥᱮᱨᱮᱧᱚᱜ ᱠᱟᱱᱟ᱾ ᱟᱫᱚ ᱚᱱᱟ ᱞᱮᱠᱟᱛᱮ ᱛᱮᱦᱮᱧ ᱱᱩᱠᱩ ᱢᱟᱹᱭ ᱵᱟᱹᱵᱩ ᱛᱟᱠᱚ ᱵᱟᱦᱟ ᱥᱮᱨᱮᱧ ᱠᱚ ᱥᱮᱬᱟ ᱟᱠᱚ ᱦᱩᱭᱩᱜ ᱠᱟᱱᱟ᱾ ᱵᱟᱦᱟ ᱥᱮᱨᱮᱧ ᱞᱮ ᱥᱮᱨᱮᱧᱟ, ᱵᱟᱦᱟ ᱥᱮᱨᱮᱧ ᱞᱮ ᱪᱟᱨᱪᱟᱣᱟ᱾ ᱟᱫᱚ ᱟᱵᱚ ᱵᱚᱱ ᱵᱟᱲᱟᱭᱟ, ᱵᱟᱦᱟ ᱥᱮᱨᱮᱧ ᱨᱮᱱᱟᱜ ᱥᱮᱨᱮᱧ ᱠᱚᱫᱚ ᱢᱩᱬᱩᱫ ᱯᱮ ᱞᱮᱠᱟᱛᱮ ᱦᱟᱹᱴᱤᱧ ᱜᱟᱱᱚᱜᱼᱟ᱾ ᱢᱤᱫ ᱫᱚ ᱦᱩᱭᱩᱜ ᱠᱟᱱᱟ ᱰᱟᱦᱟᱨ, ᱢᱤᱫ ᱫᱚ ᱦᱩᱭᱩᱜ ᱠᱟᱱᱟ ᱦᱩᱢᱛᱤ, ᱟᱨ ᱢᱤᱫ ᱫᱚ ᱦᱩᱭᱩᱜ ᱠᱟᱱᱟ ᱡᱟᱛᱩᱨ ᱥᱮ ᱵᱷᱳᱨ ᱥᱮᱨᱮᱧ ᱵᱚᱱ ᱢᱮᱛᱟᱜ ᱠᱟᱱᱟ, ᱥᱮ ᱡᱟᱹᱰᱩᱵ ᱫᱤᱱᱤᱝ ᱵᱚᱱ ᱢᱮᱛᱟᱜ ᱠᱟᱱᱟ᱾ ᱟᱫᱚ ᱯᱟᱹᱭᱞᱟᱹ ᱢᱤᱫᱴᱮᱱ ᱥᱮᱨᱮᱧ ᱵᱚᱱ ᱥᱮᱨᱮᱧ ᱞᱮᱜᱮ, ᱡᱟᱦᱟᱸ ᱫᱚ ᱟᱹᱰᱤ ᱜᱩᱨᱩᱛᱛᱚᱯᱩᱨᱱᱚ ᱥᱮᱨᱮᱧ ᱠᱟᱱᱟ᱾ ᱱᱚᱣᱟ ᱥᱮᱨᱮᱧ ᱛᱟᱞᱟᱛᱮ ᱟᱵᱚ ᱵᱟᱦᱟ ᱵᱚᱸᱜᱟ ᱨᱮᱱᱟᱜ ᱫᱤᱱ ᱠᱷᱚᱱ ᱟᱵᱚ ᱵᱚᱱ, ᱡᱩᱫᱤ ᱵᱚᱱ ᱨᱤᱥᱟᱨᱪᱟ, ᱡᱩᱫᱤ ᱵᱚᱱ ᱛᱩᱱᱠᱷᱤᱭᱟ, ᱱᱚᱣᱟ ᱵᱚᱱ ᱯᱟᱸᱡᱟ ᱧᱟᱢ ᱫᱟᱲᱮᱭᱟᱜᱼᱟ᱾ ᱟᱫᱚ ᱚᱱᱟ ᱥᱮᱨᱮᱧ ᱨᱮᱱᱟᱜ ᱠᱟᱛᱷᱟ ᱫᱚ ᱦᱩᱭᱩᱜ ᱠᱟᱱᱟ, ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱪᱟᱸᱫᱚ ᱦᱚᱸ ᱵᱟᱦᱟ ᱵᱚᱸᱜᱟ᱾ ᱫᱮ ᱱᱟᱭᱠᱮ ᱵᱚᱸᱜᱟᱭ ᱢᱮ ᱥᱟᱨᱡᱚᱢ ᱵᱟᱦᱟ, ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱢᱟᱹᱭ, ᱱᱚᱣᱟ ᱥᱮᱨᱮᱧ ᱦᱩᱭᱩᱜ ᱛᱟᱵᱚᱱᱟ, ᱦᱮᱸ? ᱱᱚᱣᱟ ᱰᱟᱦᱟᱨ ᱥᱮᱨᱮᱧ ᱠᱟᱱᱟ᱾ ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱪᱟᱸᱫᱚ ᱦᱚᱸ ᱵᱟᱦᱟ ᱵᱚᱸᱜᱟ᱾ ᱢᱩᱞᱩᱜ ᱪᱟᱸᱫᱚ ᱦᱚᱸ ᱵᱟᱦᱟ ᱵᱚᱸᱜᱟ᱾ ᱫᱮ ᱱᱟᱭᱠᱮ ᱵᱚᱸᱜᱟᱭ ᱢᱮ ᱥᱟᱨᱡᱚᱢ ᱵᱟᱦᱟ, ᱫᱮ ᱱᱟᱭᱠᱮ ᱵᱚᱸᱜᱟᱭ ᱢᱮ ᱥᱟᱨᱡᱚᱢ ᱵᱟᱦᱟ, ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱥᱟᱨᱡᱚᱢ ᱵᱟᱦᱟ ᱦᱚᱸ ᱢᱟᱛᱠᱚᱢ ᱜᱮᱞᱮ, ᱢᱩᱞᱩᱜ ᱪᱟᱸᱫᱚ ᱵᱟᱦᱟ ᱵᱚᱸᱜᱟ᱾ ᱢᱩᱞᱩᱜ ᱪᱟᱸᱫᱚ ᱵᱟᱦᱟ ᱵᱚᱸᱜᱟ᱾ ᱫᱮ ᱱᱟᱭᱠᱮ ᱵᱚᱸᱜᱟᱭ ᱢᱮ ᱥᱟᱨᱡᱚᱢ ᱵᱟᱦᱟ, ᱫᱮ ᱱᱟᱭᱠᱮ ᱵᱚᱸᱜᱟᱭ ᱢᱮ ᱥᱟᱨᱡᱚᱢ ᱵᱟᱦᱟ, ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱢᱟ ᱱᱟᱭᱠᱮ ᱱᱟᱣᱟᱭ ᱢᱮ ᱢᱟᱛᱠᱚᱢ ᱜᱮᱞᱮ᱾ ᱱᱚᱣᱟ ᱫᱚ ᱱᱟᱭᱠᱮ ᱵᱟᱵᱟ ᱱᱟᱭᱠᱮ ᱨᱟᱪᱟ ᱠᱷᱚᱱ ᱡᱟᱦᱮᱨ ᱜᱟᱲ ᱛᱮ ᱡᱚᱠᱷᱚᱱ ᱵᱚᱱ ᱥᱩᱛᱩᱜ ᱤᱫᱤᱭᱮᱭᱟ ᱟᱨ ᱡᱟᱦᱮᱨ ᱜᱟᱲ ᱠᱷᱚᱱ ᱡᱚᱠᱷᱚᱱ ᱚᱲᱟᱜ ᱛᱟᱨᱟ ᱵᱚᱱ ᱟᱫᱮᱨ ᱟᱹᱜᱩᱭᱮᱭᱟ, ᱩᱱ ᱡᱚᱠᱷᱚᱡ ᱠᱷᱟᱥ ᱠᱟᱛᱮ ᱵᱚᱱ ᱮᱱᱮᱡ ᱥᱮᱨᱮᱧᱟ᱾